ᱜᱩᱨᱩᱣᱟᱨ ᱦᱤᱞᱳᱜ ᱡᱷᱟᱨᱠᱷᱚᱸᱰ ᱨᱤᱱᱤᱡ ᱢᱩᱠᱷᱭᱚᱢᱚᱱᱛᱨᱤ ᱦᱮᱢᱚᱱᱛ ᱥᱚᱨᱮᱱ ᱨᱟᱸᱪᱤ ᱨᱮ ᱢᱮᱱᱟᱜ ᱠᱟᱸᱠᱮ ᱨᱳᱰ ᱨᱮᱱᱟᱜ ᱱᱟᱣᱟᱱᱟᱜ ᱩᱛᱯᱟᱫ ᱵᱷᱚᱵᱚᱱ ᱮ ᱱᱤᱨᱤᱠᱷᱚᱱ ᱠᱮᱫᱟᱭ᱾ ᱢᱩᱠᱷᱭᱚᱢᱚᱱᱛᱨᱤ ᱵᱤᱵᱷᱟᱜᱤᱭᱚ ᱥᱚᱪᱤᱵᱽ ᱟᱨ ᱟᱭᱢᱟ ᱟᱫᱷᱤᱠᱟᱨᱤᱭᱚ ᱥᱟᱶ ᱚᱱᱟ ᱩᱛᱯᱟᱫ ᱵᱷᱚᱵᱚᱱ ᱯᱚᱨᱤᱥᱚᱨ ᱨᱮᱱᱟᱜ ᱠᱷᱚᱵᱚᱨ ᱛᱚᱞᱟᱥ ᱮ ᱦᱟᱛᱟᱣ ᱠᱮᱫᱟ᱾ ᱚᱱᱟ ᱥᱟᱶᱛᱮ ᱟᱭᱢᱟ ᱚᱱᱟ ᱩᱛᱯᱟᱫ ᱵᱷᱚᱵᱚᱱ ᱨᱮᱱᱟᱜ ᱠᱷᱚᱵᱚᱨ ᱛᱚᱞᱟᱥ ᱦᱟᱛᱟᱣ ᱠᱟᱛᱮ ᱟᱫᱷᱤᱠᱟᱨᱤ ᱠᱚ ᱫᱤᱥᱟᱹ ᱱᱤᱨᱫᱮᱥ ᱮ ᱮᱢᱟᱫ ᱠᱚᱣᱟ᱾ ᱟᱨ ᱮ ᱞᱟᱹᱭ ᱠᱮᱫᱟ ᱡᱮ ᱵᱤᱵᱷᱟᱜᱽ ᱠᱚᱣᱟᱜ ᱠᱟᱹᱢᱤ ᱦᱚᱨᱟ ᱱᱚᱝᱠᱟ ᱦᱩᱭᱩᱜ ᱫᱚᱨᱠᱟᱨ ᱡᱮ ᱱᱚᱣᱟ ᱵᱷᱚᱵᱚᱱ ᱨᱮᱱᱟᱜ ᱩᱫᱽᱫᱮᱥᱭᱚ ᱯᱩᱨᱟᱹᱜ ᱢᱟ ᱟᱨ ᱨᱮᱞᱮᱵᱷᱮᱱᱥ ᱛᱟᱦᱮᱱ ᱢᱟᱜᱮ᱾ ᱱᱚᱝᱠᱟ ᱜᱮ ᱞᱮᱴᱮᱥᱴ ᱠᱷᱚᱵᱚᱨ ᱧᱟᱢ ᱞᱟᱹᱜᱤᱫ ᱛᱮ ᱥᱟᱵᱥᱠᱨᱟᱭᱤᱵ ᱯᱮ ᱥᱟᱱᱛᱟᱞᱤ ᱢᱤᱰᱤᱭᱟ ᱚᱯᱷᱤᱥᱤᱭᱟᱞ ᱪᱮᱱᱮᱞ ᱟᱨ ᱵᱮᱞ ᱟᱭᱠᱚᱱ ᱯᱨᱮᱥ ᱯᱮ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱡᱚᱦᱟᱨ᱾